ᱟᱥᱟᱢ ᱯᱚᱱᱚᱛ ᱪᱤᱨᱟᱝ ᱜᱟᱲᱜᱷᱩᱴᱩ ᱥᱟᱱᱛᱟᱲ ᱟᱛᱩ ᱨᱮᱱ ᱛᱤᱨᱞᱟᱹ ᱠᱚᱣᱟᱜ ᱢᱚᱦᱤᱞᱟ ᱥᱮᱞᱯᱷ ᱦᱮᱞᱯ ᱜᱨᱩᱯ ᱢᱮᱱᱟᱜ ᱛᱟᱠᱚᱣᱟ, ᱢᱮᱱᱠᱷᱟᱱ ᱥᱚᱨᱠᱟᱨᱟᱜ ᱟᱭᱢᱟ ᱞᱮᱠᱟᱱᱟᱜ ᱜᱮ ᱥᱩᱵᱤᱫᱷᱟ ᱛᱟᱦᱮᱱ ᱛᱩᱞᱩᱡ ᱦᱚᱸ ᱥᱚᱨᱠᱟᱨ ᱯᱟᱦᱴᱟ ᱠᱷᱚᱱ ᱡᱟᱦᱟᱸ ᱞᱮᱠᱟᱱᱟᱜ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱵᱟᱨ ᱵᱟᱨ ᱠᱚ ᱠᱷᱚᱡ ᱟᱠᱟᱱᱟ, ᱢᱮᱱᱠᱷᱟᱱ ᱮᱱᱦᱚᱸ ᱵᱟᱝ ᱠᱚ ᱢᱮᱫ ᱞᱩᱛᱩᱨ ᱟᱠᱟᱫ ᱠᱚᱣᱟ ᱟᱨ ᱚᱱᱟ ᱠᱷᱟᱹᱛᱤᱨ ᱛᱮᱜᱮ ᱫᱩᱠ ᱠᱚ ᱥᱚᱫᱚᱨ ᱟᱠᱟᱫᱟ᱾ ᱤᱭᱟᱹ ᱞᱟᱹᱜᱤᱫ ᱞᱮ ᱡᱟᱨᱣᱟ ᱠᱟᱱᱟ, ᱚᱱᱟ ᱫᱚ ᱜᱨᱩᱯ ᱠᱟᱱ ᱛᱟᱞᱮᱭᱟ ᱮᱱᱛᱮ, ᱟᱫᱚ ᱚᱱᱟ ᱞᱟᱹᱜᱤᱫ ᱯᱚᱭᱥᱟ ᱞᱮ ᱡᱚᱢᱟᱭᱮᱫᱟ, ᱦᱟᱯᱛᱟ ᱨᱮ 10 ᱴᱟᱠᱟ ᱠᱟᱛᱮ, ᱚᱱᱟ ᱞᱟᱹᱜᱤᱫ ᱞᱮ ᱡᱟᱨᱣᱟ ᱠᱟᱱᱟ᱾ ᱜᱨᱩᱯ ᱨᱮᱭᱟᱜ ᱧᱩᱛᱩᱢ ᱫᱚ ᱦᱩᱭᱩᱜ ᱠᱟᱱ ᱛᱟᱞᱮᱭᱟ ᱪᱟᱢᱯᱟᱜᱟᱲ᱾ ᱦᱩᱭᱮᱱ ᱛᱟᱞᱮᱭᱟ, 4 ᱵᱚᱪᱷᱚᱨ ᱦᱩᱭᱮᱱ ᱛᱟᱞᱮᱭᱟ᱾ ᱠᱷᱚᱡ ᱫᱚᱞᱮ ᱠᱷᱚᱡᱚᱜ ᱠᱟᱱ ᱜᱮᱭᱟ, ᱟᱫᱚ ᱮᱱᱛᱮᱫ ᱟᱫᱚ ᱟᱹᱣᱨᱤ ᱞᱮ ᱧᱟᱢᱟ ᱧᱟᱢ ᱫᱚ ᱪᱮᱫ ᱦᱚᱸ, ᱟᱨ ᱨᱮᱡᱤᱥᱴᱟᱨ ᱠᱟᱛᱮᱫ ᱫᱚ ᱦᱩᱭᱮᱱ ᱛᱟᱞᱮᱭᱟ 1 ᱵᱚᱪᱷᱚᱨ᱾ ᱟᱫᱚ ᱪᱮᱫ ᱜᱮ ᱵᱟᱞᱮ ᱧᱟᱢ ᱠᱟᱜᱼᱟ ᱨᱮᱡᱤᱥᱴᱟᱨ ᱛᱟᱭᱚᱢ᱾ ᱟᱥᱚᱜ ᱠᱟᱱᱟᱞᱮ ᱮᱱᱛᱮᱫ ᱴᱟᱠᱟ ᱯᱚᱭᱥᱟ ᱠᱚᱜᱮ, ᱤᱱᱟᱹ ᱠᱚᱜᱮ ᱠᱚᱢ ᱡᱩᱨᱤ ᱮᱱᱛᱮᱫ᱾ ᱦᱮᱸ, ᱧᱟᱢ ᱫᱚᱠᱚ ᱧᱟᱢᱮᱫ ᱠᱟᱱ ᱜᱮᱭᱟ, ᱟᱫᱚ ᱚᱱᱟᱛᱮ ᱠᱷᱚᱡ ᱫᱚᱞᱮ ᱠᱷᱚᱡ ᱵᱟᱲᱟ ᱞᱮᱱ ᱜᱮᱭᱟ ᱮᱱᱛᱮᱫ᱾ ᱩᱱᱠᱩ ᱵᱷᱤᱭᱳ ᱨᱮᱱ ᱵᱟᱭ ᱫᱚ ᱢᱤᱫ ᱫᱷᱚᱢ ᱫᱚᱠᱚ ᱡᱚᱢᱟ ᱵᱟᱲᱟ ᱦᱚᱪᱚ ᱞᱮᱫ ᱞᱮᱭᱟ, ᱟᱫᱚ ᱮᱱᱦᱚᱸ ᱟᱫᱚ ᱦᱩᱭ ᱫᱚ ᱟᱫᱚ ᱵᱟᱝ ᱦᱩᱭ ᱠᱟᱱ ᱛᱟᱞᱮᱭᱟ, ᱧᱟᱢ ᱫᱚ ᱵᱟᱞᱮ ᱧᱟᱢ ᱠᱟᱜᱼᱟ᱾ ᱟᱫᱚ ᱱᱟᱦᱟᱜ ᱞᱮ ᱧᱟᱢᱟ ᱦᱟᱸᱜ ᱮᱱᱛᱮᱫ ᱛᱟᱭᱚᱢ ᱧᱚᱜ ᱛᱮ ᱵᱚᱞᱮ, ᱚᱱᱠᱟ ᱮᱱᱛᱮᱫ ᱠᱚ ᱢᱮᱱ ᱠᱟᱜᱼᱟ᱾ ᱛᱤᱱᱟᱹᱜ ᱠᱚ ᱮᱢᱚᱜ ᱠᱟᱱᱟ? 50,000 ᱵᱚᱞᱮ ᱠᱚ ᱮᱢᱚᱜᱼᱟ ᱰᱟᱭᱨᱮᱠᱴ᱾ ᱚᱱᱟ ᱪᱮᱫ ᱞᱮᱠᱟ ᱠᱚ ᱢᱮᱱᱟ, ᱡᱚᱢ ᱩᱱᱩᱢ ᱫᱚ ᱵᱟᱝ ᱧᱟᱢᱚᱜᱼᱟ, ᱞᱳᱱ ᱞᱮᱠᱟᱛᱮ 50,000 ᱫᱚᱠᱚ ᱮᱢᱚᱜᱼᱟ ᱯᱨᱚᱛᱷᱚᱢ ᱨᱮᱫᱚ, ᱟᱫᱚ ᱤᱱᱟᱹ ᱛᱟᱭᱚᱢ ᱦᱟᱸᱜ ᱠᱚ ᱮᱢ ᱤᱫᱤᱜᱼᱟ᱾ ᱟᱫᱚ ᱚᱱᱟ ᱡᱩᱫᱤ ᱯᱮ ᱧᱟᱢ ᱞᱮᱠᱷᱟᱱ ᱫᱚ ᱪᱮᱫ ᱞᱮᱠᱟ ᱯᱮ ᱠᱷᱟᱴᱟᱣᱟ? ᱚᱱᱠᱟ ᱜᱮᱞᱮ ᱠᱷᱟᱴᱟᱣᱟ ᱚᱱᱟ ᱦᱚᱸ ᱮᱱᱛᱮᱫ, ᱚᱲᱟᱜ ᱠᱚᱨᱮ ᱟᱫᱚᱢᱟᱜ ᱫᱚ ᱦᱟᱸᱜ ᱞᱮ ᱠᱷᱚᱨᱚᱪᱟ, ᱜᱤᱫᱽᱨᱟᱹ ᱠᱚᱞᱮ ᱯᱟᱲᱦᱟᱣ ᱦᱚᱪᱚ ᱠᱚᱣᱟ, ᱟᱨ ᱡᱟᱦᱟᱱ ᱠᱚ ᱦᱟᱸᱜ ᱞᱮ ᱠᱤᱨᱤᱧ ᱠᱚᱣᱟ ᱥᱤᱢ ᱠᱚ, ᱮᱱᱦᱚᱸ ᱮᱱᱛᱮᱫ ᱨᱟᱠᱟᱵ ᱥᱮᱫ ᱜᱮᱞᱮ ᱮᱱᱛᱮᱫ ᱞᱮ ᱤᱭᱟᱹᱭᱟ, ᱜᱚᱴᱟᱭᱟ᱾ ᱦᱮᱸ, ᱵᱩᱡᱷᱟᱹᱣ ᱫᱚᱞᱮ ᱵᱩᱡᱷᱟᱹᱣᱮᱫ ᱠᱟᱱ ᱜᱮᱭᱟ ᱮᱱᱛᱮᱫ, ᱦᱟᱨᱚᱱ ᱜᱮ ᱮᱱᱛᱮᱫ, ᱟᱫᱚ ᱮᱱᱦᱚᱸ ᱟᱫᱚ ᱵᱟᱭ ᱮᱢᱚᱜ ᱠᱟᱱ ᱛᱮ ᱪᱮᱫ ᱮᱢ ᱢᱮᱱᱟ? ᱟᱫᱚ ᱱᱚᱜᱼᱚᱭ ᱯᱩᱱᱭᱟ ᱜᱨᱩᱯ ᱫᱚ ᱵᱟᱝ, ᱯᱮᱭᱟ ᱜᱨᱩᱯ ᱨᱮᱱᱟᱜ ᱛᱮ ᱟᱹᱣᱨᱤ ᱛᱮᱞᱮ ᱧᱟᱢᱟ᱾ ᱦᱮᱸ, ᱛᱷᱚᱲᱟ ᱛᱷᱚᱲᱤ ᱫᱚᱞᱮ ᱵᱟᱹᱭᱥᱟᱹᱣ ᱠᱟᱜᱼᱟ, ᱛᱤᱱᱟᱹᱜ ᱦᱟᱡᱟᱨ? 7,000, ᱦᱮᱸ, 7,000 ᱜᱟᱱ ᱫᱚ ᱮᱱᱛᱮᱫ ᱞᱮ ᱵᱟᱹᱭᱥᱟᱹᱣ ᱠᱟᱜᱼᱟ ᱞᱮ᱾ ᱚᱱᱟ ᱜᱮᱞᱮ ᱦᱟᱱᱛᱮ ᱱᱟᱛᱮ ᱞᱮ ᱫᱟᱬᱟ ᱵᱟᱲᱟᱭ ᱠᱟᱱᱟ, ᱟᱫᱚ ᱚᱱᱟ ᱜᱮᱞᱮ ᱤᱫᱤ ᱵᱟᱲᱟᱭᱮᱫᱟ᱾